ᱦᱟᱭ ᱜᱟᱛᱮ, ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧ ᱜᱮ ᱟᱯᱮ ᱠᱚᱧ ᱮᱢ ᱮᱥ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ, ᱟᱹᱛᱩ ᱨᱮᱱᱟᱜ ᱵᱞᱚᱜ ᱵᱷᱤᱰᱤᱭᱳ᱾ ᱟᱨ ᱱᱤᱛᱚᱝ ᱫᱚ ᱱᱟᱦᱟᱜ ᱰᱷᱚᱲᱟ ᱥᱮᱫ ᱞᱤᱧ ᱦᱤᱡᱩᱜ ᱠᱟᱱᱟ, ᱟᱲᱟᱜ ᱥᱤᱫ᱾ ᱟᱨ ᱦᱚᱞᱟ ᱫᱚ ᱱᱟᱦᱟᱜ ᱟᱹᱭᱩᱵ ᱵᱮᱲᱟ ᱫᱚᱭ ᱫᱟᱜ ᱧᱚᱜ ᱠᱮᱜᱼᱟ ᱠᱟᱹᱴᱤᱡ ᱡᱳᱨ ᱧᱚᱜ᱾ ᱟᱨ ᱢᱟᱲᱟᱝ ᱫᱟᱜ ᱨᱮᱜᱮ ᱱᱟᱦᱟᱜ ᱟᱲᱟᱜ ᱠᱚ ᱠᱤᱪᱷᱩ ᱠᱤᱪᱷᱩ ᱫᱚ ᱥᱟᱜᱮᱱᱚᱜ ᱠᱟᱱ ᱛᱟᱦᱮᱸᱫ᱾ ᱟᱨ ᱦᱚᱞᱟ ᱟᱨᱦᱚᱸᱭ ᱫᱟᱜ ᱧᱚᱜ ᱠᱮᱜᱼᱟ᱾ ᱛᱚ ᱡᱟᱦᱟᱸ ᱛᱤᱱᱟᱹᱜ ᱱᱟᱦᱟᱜ ᱟᱲᱟᱜ ᱠᱚ ᱵᱟᱭ ᱥᱟᱜᱮᱱ ᱫᱟᱲᱮᱭᱟᱜ ᱠᱟᱱ ᱛᱟᱦᱮᱸᱫ, ᱚᱱᱟ ᱠᱚᱦᱚᱸ ᱱᱟᱦᱟᱜ ᱥᱟᱜᱮᱱ ᱧᱚᱜᱚᱜᱼᱟ᱾ ᱟᱨ ᱟᱹᱞᱤᱧ ᱦᱚᱸ ᱱᱟᱦᱟᱜ ᱱᱤᱛᱚᱜ ᱫᱚ ᱱᱟᱦᱟᱜ ᱚᱱᱟ ᱢᱟᱴᱷᱟ ᱟᱲᱟᱜ, ᱥᱤᱧ ᱟᱲᱟᱜ ᱯᱟᱱᱛᱮ ᱜᱮ ᱱᱟᱦᱟᱜ ᱞᱤᱧ ᱦᱤᱡᱩᱜ ᱠᱟᱱᱟ᱾ ᱧᱮᱞᱟᱵᱚᱱ ᱛᱤᱱᱟᱹᱜ ᱞᱤᱧ ᱧᱟᱢᱮᱫᱼᱟ ᱱᱟᱦᱟᱜ ᱟᱨ ᱛᱤᱱᱟᱹᱜ ᱫᱚ ᱵᱟᱝᱟ᱾ ᱟᱨ ᱠᱚᱱᱴᱤᱱᱤᱭᱩ ᱵᱷᱤᱰᱤᱭᱳ ᱨᱮᱵᱚᱱ ᱛᱟᱦᱮᱱᱟ᱾ ᱟᱨ ᱢᱟᱲᱟᱝ ᱨᱮ ᱵᱟᱹᱧ ᱞᱟᱹᱭᱟᱯᱮ ᱠᱟᱱᱟ ᱪᱮᱫ ᱞᱮᱠᱟᱱ ᱠᱚᱱᱴᱮᱱᱴ ᱦᱤᱡᱩᱜᱼᱟ ᱢᱮᱱᱛᱮ᱾ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱡᱚᱛᱚ ᱦᱚᱲᱤᱧ ᱵᱟᱲᱟᱭ ᱦᱚᱪᱚ ᱵᱚᱱᱟ ᱛᱟᱵᱚᱱ᱾ ᱟᱨ ᱫᱮᱞᱟ ᱵᱚᱱ ᱛᱚᱵᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱱᱤᱛᱚᱜ ᱫᱚ ᱱᱟᱦᱟᱜ ᱱᱚᱜᱼᱚᱭ ᱧᱮᱞ ᱟᱯᱮ ᱱᱟᱦᱟᱜ ᱱᱚᱣᱟ ᱫᱚ ᱰᱷᱚᱰᱟ ᱥᱟᱭᱤᱰ ᱠᱟᱱᱟ ᱱᱟᱦᱟᱜ᱾ ᱟᱨ ᱱᱚᱣᱟ ᱫᱚ ᱦᱟᱸᱜ ᱰᱷᱚᱰᱟ ᱟᱲᱮ ᱟᱲᱮ ᱛᱮᱜᱮ ᱱᱟᱦᱟᱜ ᱞᱤᱧ ᱥᱮᱱᱚᱜ ᱠᱟᱱᱟ, ᱟᱹᱣᱨᱤ ᱞᱤᱧ ᱥᱮᱴᱮᱨᱚᱜᱼᱟ᱾ ᱛᱚ ᱟᱨ ᱪᱷᱟᱹᱲᱤᱡ ᱱᱟᱦᱟᱜ ᱠᱷᱟᱱ ᱜᱮ ᱱᱟᱦᱟᱜ ᱞᱤᱧ ᱥᱮᱴᱮᱨᱚᱜᱼᱟ᱾ ᱟᱨ ᱧᱮᱞᱟᱵᱚᱱ ᱦᱟᱸᱜ ᱛᱤᱱᱟᱹᱜ ᱟᱲᱟᱜ ᱟᱠᱟᱱᱟ ᱟᱨ ᱛᱤᱱᱟᱹᱜ ᱫᱚ ᱵᱟᱝ᱾ ᱟᱨ ᱱᱟᱦᱟᱜ ᱮᱱᱮ ᱤᱱᱠᱟᱹ ᱛᱟᱵᱚᱱ ᱟᱲᱟᱜ ᱟᱠᱟᱱᱟ, ᱮᱱᱮ ᱡᱚ ᱟᱪᱪᱷᱟ ᱟᱪᱪᱷᱟ ᱟᱲᱟᱜ ᱵᱟᱲᱟ ᱟᱠᱟᱱᱟ, ᱮᱱᱮ ᱛᱟᱨᱟ ᱧᱮᱞᱮᱫ ᱯᱮ ᱛᱟᱵᱚᱱ᱾ ᱤᱱᱟᱹ ᱠᱚᱜᱮ ᱱᱟᱦᱟᱜ ᱞᱤᱧ ᱥᱤᱫ ᱧᱟᱢ ᱤᱫᱤᱭᱟ ᱱᱟᱦᱟᱜ, ᱟᱨ ᱥᱟᱠᱟᱢ ᱠᱚᱦᱚᱸ ᱵᱟᱭ ᱧᱩᱨ ᱟᱠᱟᱱᱟ, ᱠᱚᱢ ᱜᱮ ᱧᱩᱨ ᱟᱠᱟᱱᱟ᱾ ᱟᱨ ᱱᱤᱝᱠᱟᱹ ᱜᱮ ᱱᱟᱦᱟᱜ ᱠᱚᱢ ᱠᱚᱢ ᱜᱮ ᱟᱲᱟᱜ ᱵᱟᱲᱟ ᱟᱠᱟᱱᱟ, ᱤᱱᱟᱹ ᱠᱚᱜᱮ ᱱᱟᱦᱟᱜ ᱵᱚᱱ ᱥᱤᱫ ᱧᱟᱢᱟ ᱟᱨ ᱵᱚᱱ ᱪᱟᱞᱟᱜᱼᱟ, ᱨᱩᱣᱟᱹᱲᱟᱵᱚᱱ ᱱᱟᱦᱟᱜ᱾ ᱟᱨ ᱟᱲᱟᱜ ᱫᱚ ᱱᱟᱦᱟᱜ ᱱᱤᱛᱚᱜ ᱫᱚᱞᱤᱧ ᱥᱤᱫ ᱦᱩᱭ ᱠᱮᱜᱼᱟ ᱱᱟᱦᱟᱜ, ᱟᱨ ᱱᱤᱛᱚᱜ ᱫᱚ ᱱᱟᱦᱟᱜ ᱱᱚᱜᱼᱚᱭ ᱱᱟᱦᱟᱜ ᱯᱮ ᱧᱮᱞᱮᱫ ᱞᱤᱧᱟ, ᱨᱩᱣᱟᱹᱲ ᱠᱟᱱᱟᱞᱤᱧ ᱱᱟᱦᱟᱜ ᱛᱟᱵᱚᱱ᱾ ᱟᱨ ᱢᱟᱴᱷᱟ ᱟᱲᱟᱜ ᱠᱚᱫᱚ ᱱᱟᱦᱟᱜ ᱟᱹᱣᱨᱤ ᱥᱟᱜᱮᱱ ᱫᱷᱟᱨᱟᱜᱼᱟ, ᱢᱚᱦᱮᱜ ᱠᱟᱱᱟ, ᱥᱟᱜᱮᱱ ᱞᱟᱹᱜᱤᱫ ᱱᱟᱦᱟᱜ ᱤᱭᱟᱹᱜ ᱠᱟᱱᱟ, ᱢᱚᱦᱮᱜ ᱠᱟᱱᱟ, ᱦᱩᱰᱤᱧ ᱦᱩᱰᱤᱧ ᱜᱮᱭᱟ ᱥᱩᱫᱷᱟᱹ᱾ ᱟᱨ ᱚᱱᱟ ᱢᱟᱴᱷᱟ ᱟᱲᱟᱜ ᱠᱚᱫᱚ ᱵᱟᱹᱞᱤᱧ ᱥᱤᱫ ᱞᱮᱜᱼᱟ ᱱᱟᱦᱟᱜ, ᱟᱨ ᱥᱤᱧ ᱟᱲᱟᱜ ᱜᱮ ᱱᱟᱦᱟᱜ ᱞᱤᱧ ᱥᱤᱫ ᱠᱮᱜᱼᱟ᱾ ᱟᱨ ᱱᱤᱛᱚᱜ ᱫᱚᱞᱤᱧ ᱨᱩᱣᱟᱹᱲ ᱠᱟᱱᱟ ᱱᱟᱦᱟᱜ ᱛᱟᱵᱚᱱ᱾ ᱟᱨ ᱢᱤᱫ ᱵᱮᱜᱽ ᱱᱟᱦᱟᱜ ᱞᱤᱧ ᱥᱤᱫ ᱟᱠᱟᱜᱼᱟ, ᱟᱲᱟᱜ ᱦᱚᱸ ᱱᱟᱦᱟᱜ ᱤᱧ ᱧᱮᱞ ᱦᱚᱪᱚ ᱵᱚᱱᱟ ᱛᱟᱵᱚᱱ᱾ ᱟᱨ ᱱᱮᱜᱼᱮ ᱱᱟᱦᱟᱜ ᱱᱤᱱᱟᱹᱜ ᱜᱮᱞᱤᱧ ᱥᱤᱫ ᱞᱮᱜᱼᱟ ᱱᱟᱦᱟᱜ ᱛᱟᱵᱚᱱ, ᱱᱮᱜᱼᱮ ᱢᱤᱫ ᱵᱮᱜᱽ ᱯᱮᱨᱮᱡ ᱫᱚ ᱯᱮᱨᱮᱡ ᱟᱠᱟᱱ ᱜᱮᱭᱟ ᱵᱮᱜᱽ ᱫᱚ ᱱᱟᱦᱟᱜ᱾ ᱟᱨ ᱯᱮ ᱫᱷᱟᱣ ᱜᱟᱱ ᱫᱚ ᱱᱟᱦᱟᱜ ᱞᱮ ᱩᱛᱩᱭᱟ ᱱᱟᱦᱟᱜ᱾ ᱟᱨ ᱱᱚᱣᱟ ᱫᱚ ᱱᱟᱦᱟᱜ ᱛᱟᱵᱚᱱ ᱥᱤᱫᱷᱟᱹ ᱰᱷᱚᱰᱟ ᱠᱷᱚᱱ ᱱᱟᱦᱟᱜ ᱨᱟᱠᱟᱵ ᱛᱟᱨᱟ ᱠᱷᱚᱱ ᱜᱮ ᱱᱟᱦᱟᱜ ᱚᱱᱟ ᱚᱲᱟᱜ ᱥᱮᱫ ᱱᱟᱦᱟᱜ ᱞᱤᱧ ᱧᱮᱞ ᱦᱚᱪᱚᱭᱮᱫ ᱯᱮᱭᱟ ᱛᱟᱵᱚᱱ᱾ ᱱᱮᱜᱼᱮ ᱱᱤᱱᱟᱹᱜ ᱥᱟᱺᱜᱤᱧ ᱨᱮ ᱱᱟᱦᱟᱜ ᱟᱵᱚ ᱰᱷᱚᱰᱟ ᱫᱚ ᱱᱟᱦᱟᱜ ᱢᱮᱱᱟᱜᱼᱟ ᱛᱟᱵᱚᱱ, ᱚᱱᱟ ᱜᱮ ᱱᱟᱦᱟᱜ ᱤᱱᱟᱹᱜ ᱥᱟᱺᱜᱤᱧ ᱞᱤᱧ ᱦᱮᱡ ᱞᱮᱱ ᱛᱟᱦᱮᱸᱫ᱾ ᱟᱨ ᱚᱱᱮ ᱱᱟᱦᱟᱜ ᱨᱟᱥᱛᱟ ᱠᱚ ᱡᱚᱛᱚ ᱠᱞᱤᱭᱟᱨ ᱵᱷᱟᱵᱽ ᱨᱮ ᱧᱮᱞᱚᱜ ᱠᱟᱱᱟ, ᱴᱨᱮᱱ ᱨᱟᱥᱛᱟ ᱠᱚ ᱛᱟᱵᱚᱱ᱾ ᱟᱨ ᱟᱹᱞᱤᱧ ᱫᱚ ᱱᱟᱦᱟᱜ ᱱᱚᱜᱼᱚᱭ ᱞᱤᱧ ᱨᱩᱣᱟᱹᱲ ᱠᱟᱱᱟ ᱱᱤᱛᱚᱜ ᱫᱚ ᱱᱟᱦᱟᱜ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱢᱤᱫ ᱥᱮᱫ ᱠᱟᱹᱴᱤᱡ ᱠᱚᱞ ᱨᱤᱧ ᱥᱮᱱ ᱧᱚᱜᱚᱜ ᱠᱟᱱᱟ᱾ ᱟᱨ ᱱᱚᱜᱼᱚᱭ ᱱᱟᱦᱟᱜ ᱜᱟᱹᱰᱤᱧ ᱚᱰᱚᱠ ᱟᱠᱟᱜᱼᱟ ᱟᱨ ᱥᱮᱱᱚᱜ ᱠᱟᱹᱱᱟᱹᱧ ᱠᱚᱞ ᱨᱮ ᱱᱟᱦᱟᱜ᱾ ᱧᱮᱞᱮᱫᱼᱟ ᱯᱮ ᱱᱚᱣᱟ ᱩᱞ ᱪᱮᱫ ᱞᱮᱠᱟ ᱡᱚ ᱟᱠᱟᱱᱟ, ᱯᱩᱨᱟᱹ ᱚᱥᱚᱢᱵᱷᱟᱲ ᱡᱚ ᱟᱠᱟᱱᱟ᱾ ᱟᱨ ᱚᱱᱠᱟᱜᱮ ᱚᱛ ᱨᱮᱦᱚᱸ ᱧᱩᱨᱩᱜ ᱠᱟᱱᱟ᱾ ᱚᱛ ᱨᱮ ᱧᱩᱨᱟᱜ ᱯᱮ ᱧᱮᱞᱟ, ᱚᱱᱮ ᱡᱟᱦᱟᱸ ᱞᱮᱠᱟ ᱯᱩᱨᱟᱹ ᱢᱤᱫ ᱨᱟᱦᱟ ᱧᱩᱨᱩᱜ ᱠᱟᱱᱟ ᱵᱷᱟᱴ ᱵᱷᱩᱴ᱾ ᱟᱨ ᱱᱚᱜᱼᱚ ᱱᱚᱝᱠᱟ ᱡᱚ ᱫᱚ ᱱᱟᱦᱟᱜ ᱯᱨᱚᱵᱚᱞ ᱜᱮ ᱡᱚ ᱟᱠᱟᱱᱟ, ᱟᱹᱰᱤ ᱡᱳᱨ ᱜᱮ᱾ ᱱᱚᱣᱟ ᱡᱚ ᱡᱩᱫᱤ ᱡᱚᱛᱚ ᱛᱟᱦᱮᱸ ᱠᱚᱜᱼᱟ, ᱟᱢ ᱡᱚᱛᱚ ᱯᱨᱤᱛᱷᱤᱵᱤ ᱥᱟᱨᱟ ᱨᱮᱱ ᱦᱚᱲ ᱠᱚ ᱡᱚᱢ ᱨᱮᱦᱚᱸ ᱵᱟᱠᱚ ᱪᱟᱵᱟ ᱠᱮᱭᱟ ᱯᱟᱞᱮ᱾ ᱟᱹᱰᱤ ᱱᱚᱣᱟ ᱛᱤᱨᱤᱞ ᱫᱟᱨᱮ ᱫᱚ ᱱᱟᱦᱟᱜ ᱚᱲᱟᱜ ᱥᱩᱨ ᱨᱮ ᱢᱮᱱᱟᱜᱼᱟ᱾ ᱟᱫᱚ ᱱᱚᱣᱟ ᱜᱮ ᱱᱟᱦᱟᱜ ᱢᱟᱜ ᱞᱟᱹᱜᱤᱫ ᱱᱟᱦᱟᱜ ᱩᱱᱤ ᱛᱟᱞᱮ ᱯᱨᱤᱯᱮᱭᱟᱨᱚᱜ ᱠᱟᱱᱟᱭ ᱛᱟᱞᱮ᱾ ᱵᱟᱵᱮᱨ ᱠᱚᱭ ᱧᱟᱢ ᱠᱮᱜᱼᱟ ᱱᱟᱦᱟᱜ ᱱᱤᱛᱚᱝ ᱫᱚ᱾ ᱟᱨ ᱧᱮᱞᱮᱫᱼᱟ ᱯᱮ ᱱᱟᱦᱟᱜ ᱱᱚᱜᱼᱚᱭ ᱫᱟᱨᱮ, ᱱᱩᱱᱟᱹᱜ ᱢᱟᱨᱟᱝ ᱫᱟᱨᱮ ᱢᱮᱱᱟᱜᱼᱟ᱾ ᱟᱨ ᱱᱚᱣᱟ ᱦᱚᱭ ᱠᱚ ᱱᱤᱛᱚᱜ ᱟᱹᱰᱤ ᱡᱳᱨᱮ ᱦᱚᱭᱮᱜᱼᱟ᱾ ᱱᱚᱣᱟ ᱥᱤᱛᱩᱝ ᱫᱤᱱ ᱱᱟᱦᱟᱜ ᱡᱟᱦᱟᱸ ᱠᱮ ᱟᱵᱚ ᱱᱟᱦᱟᱜ ᱠᱟᱲ ᱵᱚᱭᱥᱟᱠᱷᱤ ᱦᱤᱡᱩᱜ ᱠᱟᱱᱟ ᱱᱟᱦᱟᱜ ᱦᱚᱭ ᱫᱟᱜ᱾ ᱟᱨ ᱱᱚᱣᱟ ᱦᱚᱭ ᱫᱟᱜ ᱨᱮ ᱵᱚᱛᱚᱨ ᱦᱩᱭᱩᱜ ᱠᱟᱱᱟ᱾ ᱱᱚᱜᱼᱚᱭ ᱟᱡᱵᱮᱥᱴ ᱚᱲᱟᱜ ᱠᱚ ᱢᱮᱱᱟᱜᱼᱟ ᱱᱟᱦᱟᱜ ᱱᱚᱰᱮ, ᱡᱩᱫᱤ ᱨᱟᱹᱯᱩᱫ ᱮᱢᱟᱱᱚᱜᱼᱟ ᱮᱱᱠᱷᱟᱱ ᱚᱲᱟᱜ ᱪᱮᱛᱟᱱ ᱨᱮ ᱧᱩᱨᱩᱜ ᱠᱷᱟᱱ ᱫᱚ ᱦᱚᱲ ᱪᱮᱛᱟᱱ ᱨᱮᱦᱚᱸ ᱯᱨᱚᱵᱷᱟᱵᱽ ᱯᱟᱲᱟᱣ ᱫᱟᱲᱮᱭᱟᱜᱼᱟ ᱟᱨ ᱚᱲᱟᱜ ᱨᱮᱦᱚᱸ, ᱚᱲᱟᱜ ᱦᱚᱸ ᱨᱟᱹᱯᱩᱫᱚᱜᱼᱟ᱾ ᱛᱚ ᱚᱱᱟ ᱠᱷᱟᱹᱛᱤᱨ ᱱᱟᱦᱟᱜ ᱟᱫᱚ ᱱᱚᱣᱟ ᱫᱚ ᱱᱟᱦᱟᱜ ᱢᱟᱜ ᱜᱤᱰᱤ ᱠᱟᱜ ᱠᱟᱱᱟ ᱱᱟᱦᱟᱜ ᱞᱮ ᱱᱤᱛᱚᱜ ᱫᱚ ᱱᱟᱦᱟᱜ᱾ ᱟᱨ ᱚᱱᱮ ᱵᱟᱵᱮᱨ ᱠᱚ ᱠᱟᱹᱴᱤᱡ ᱨᱟᱠᱟᱵ ᱛᱟᱨᱟᱭᱮᱜᱼᱟ, ᱚᱸᱰᱮ ᱛᱚᱞ ᱠᱟᱛᱮ ᱱᱟᱦᱟᱜ ᱢᱟᱜᱟᱞᱮ ᱱᱟᱦᱟᱜ ᱟᱨᱞᱮ ᱚᱨᱟ᱾ ᱚᱠᱟ ᱞᱮᱠᱟᱞᱮ ᱢᱟᱜᱮᱜᱼᱟ ᱟᱨ ᱚᱠᱟ ᱞᱮᱠᱟᱞᱮ ᱚᱨᱮᱜᱼᱟ ᱱᱟᱦᱟᱜ ᱫᱟᱨᱮ, ᱱᱤᱦᱟᱹᱛᱤ ᱟᱯᱮ ᱠᱚ ᱥᱟᱢᱟᱝ ᱴᱷᱮᱱᱤᱧ ᱟᱹᱜᱩᱭᱟ ᱛᱟᱵᱚᱱ᱾ ᱞᱟᱥᱮ ᱨᱟᱠᱟᱵ ᱡᱮ ᱥᱟᱸᱜᱟᱛ᱾ ᱟᱨ ᱢᱤᱫᱴᱟᱝ ᱫᱟᱨᱮ ᱫᱚ ᱱᱟᱦᱟᱜ ᱱᱚᱜᱼᱚᱭ ᱱᱟᱦᱟᱜ ᱞᱮ ᱰᱟᱹᱨ ᱫᱚ ᱱᱟᱦᱟᱜ ᱞᱮ ᱵᱷᱤᱸᱫᱟᱹᱲ ᱜᱚᱫ ᱠᱮᱜᱼᱟ᱾ ᱟᱨ ᱢᱤᱫᱴᱟᱝ ᱰᱟᱹᱨ ᱱᱟᱦᱟᱜ ᱢᱟᱜ ᱦᱩᱭᱩᱜᱼᱟ᱾ ᱟᱨ ᱱᱚᱜᱼᱚᱭ ᱱᱟᱦᱟᱜ ᱢᱟᱜᱮᱜᱼᱟ ᱛᱟᱵᱚᱱ᱾ ᱛᱚ ᱟᱨ ᱢᱤᱫ ᱰᱚᱸᱰᱮᱠ ᱠᱷᱟᱱ ᱜᱮ ᱱᱟᱦᱟᱜ ᱱᱚᱣᱟ ᱰᱟᱹᱨ ᱦᱚᱸ ᱨᱟᱹᱯᱩᱫᱚᱜᱼᱟ᱾ ᱟᱨ ᱱᱚᱜᱼᱚᱭ ᱱᱟᱦᱟᱜ ᱢᱟᱜ ᱦᱩᱭ ᱤᱫᱤ ᱜᱚᱫ ᱠᱮᱜᱼᱟ ᱱᱟᱦᱟᱜ, ᱱᱤᱛᱚᱝ ᱫᱚ ᱠᱷᱟᱹᱞᱤ ᱚᱨ ᱜᱮ ᱱᱟᱦᱟᱜ ᱵᱟᱹᱠᱤ ᱢᱮᱱᱟᱜᱼᱟ᱾ ᱫᱮᱞᱟ ᱵᱚᱱ ᱛᱚᱵᱮ, ᱚᱠᱟ ᱞᱮᱠᱟ ᱠᱚ ᱚᱨᱮᱜᱼᱟ ᱠᱚᱲᱟ ᱠᱚ, ᱩᱱᱠᱩ ᱠᱚ ᱡᱚᱛᱚ ᱵᱚᱱ ᱧᱮᱞ ᱧᱚᱜ ᱠᱚᱣᱟ᱾ ᱱᱩᱭᱟᱜ ᱫᱟᱨᱮ ᱠᱟᱱ ᱛᱟᱦᱮᱱ᱾ ᱟᱨ ᱛᱮᱦᱮᱧ ᱱᱚᱜᱼᱚᱭ ᱱᱟᱦᱟᱜ ᱩᱱᱤ ᱫᱚ ᱵᱚᱭᱫᱚ ᱠᱟᱱᱟᱭ ᱛᱟᱵᱚᱱ, ᱱᱚᱜᱼᱚᱭ ᱡᱚᱞ ᱠᱚ ᱟᱡ ᱫᱚ ᱧᱮᱞ ᱵᱟᱲᱟᱭᱮᱫ ᱛᱟᱦᱮᱸᱫ, ᱟᱞᱮ ᱫᱚ ᱱᱚᱰᱮ ᱞᱮ ᱚᱞᱮᱫ ᱛᱟᱦᱮᱱ ᱛᱟᱵᱚᱱ ᱫᱟᱨᱮ ᱱᱟᱦᱟᱜ᱾ ᱱᱚᱣᱟ ᱫᱟᱨᱮ ᱨᱮᱭᱟᱜ ᱡᱚᱞ ᱧᱮᱞ ᱠᱮᱫ ᱥᱮ ᱪᱮᱫ ᱨᱮᱭᱟᱜ, ᱚᱠᱟ ᱥᱮᱫ ᱜᱩᱲᱫᱟᱹᱜᱼᱟ ᱯᱟᱞᱮ, ᱚᱱᱟ ᱧᱮᱞ ᱠᱮᱫ ᱪᱚᱝ, ᱵᱟᱝ ᱫᱚ ᱪᱮᱫ ᱪᱚᱝ ᱦᱟᱸᱜ᱾ ᱦᱳᱭ ᱜᱚᱲᱚᱢ᱾ ᱟᱨ ᱤᱧ ᱫᱚ ᱱᱟᱦᱟᱜ ᱜᱟᱛᱮ ᱠᱚ ᱛᱟᱵᱚᱱ ᱵᱷᱩᱵᱚᱱᱮᱥᱚᱨ ᱵᱟᱡᱟᱨ ᱥᱮᱫ ᱤᱧ ᱦᱮᱡ ᱞᱮᱱ ᱛᱟᱦᱮᱸᱫ, ᱟᱨ ᱱᱚᱣᱟ ᱫᱚ ᱱᱟᱦᱟᱜ ᱵᱟᱨᱚᱝᱜᱚ ᱥᱴᱮᱥᱚᱱ ᱠᱟᱱᱟ᱾ ᱟᱨ ᱱᱚᱣᱟ ᱵᱟᱨᱚᱝᱜᱚ ᱥᱴᱮᱥᱚᱱ ᱥᱮᱫ ᱨᱮᱜᱮ ᱱᱟᱦᱟᱜ ᱛᱮᱦᱮᱧ ᱵᱷᱤᱰᱤᱭᱳ ᱫᱚ ᱱᱟᱦᱟᱜ ᱵᱚᱱ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱵᱷᱟᱵᱚ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱟᱨ ᱱᱤᱦᱟᱹᱛᱤ ᱠᱩᱥᱤᱭᱟᱠᱟᱫ ᱠᱷᱟᱱ ᱵᱚᱱ ᱢᱤᱫᱴᱮᱡ ᱞᱟᱭᱤᱠ ᱢᱟ ᱛᱟᱵᱚᱱ, ᱥᱮᱭᱟᱨ ᱢᱟ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮᱵᱚᱱ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱵᱚᱱ ᱥᱟᱵᱥᱠᱨᱟᱭᱤᱵᱟ᱾ ᱢᱟ ᱛᱚᱵᱮ ᱜᱟᱛᱮ ᱠᱚ, ᱡᱚᱛᱚ ᱜᱮ ᱡᱚᱦᱟᱨ᱾